ᱟᱨ ᱵᱩᱫᱽᱫᱷᱤᱡᱤᱵᱤ ᱠᱚ, ᱟᱨ ᱟᱵᱚ ᱚᱱᱟᱨᱮ ᱯᱟᱹᱛᱭᱟᱹᱣ ᱠᱟᱛᱮ ᱛᱮᱦᱮᱧᱟᱜ ᱛᱟᱹᱨᱤᱠᱷ ᱨᱮᱦᱚᱸ ᱟᱵᱚ ᱵᱚᱱ ᱢᱮᱱᱮᱫ ᱠᱟᱱᱟ, ᱵᱟᱝ ᱵᱟᱹᱵᱩ, ᱟᱞᱮ ᱫᱚ ᱢᱟᱨᱮ ᱫᱤᱥᱚᱢ ᱨᱮᱱ ᱦᱚᱲ ᱠᱟᱱᱟᱞᱮ, ᱟᱞᱮ ᱫᱚ ᱢᱟᱨᱮ ᱫᱤᱥᱚᱢ ᱨᱮ ᱡᱟᱭᱜᱟ ᱡᱚᱢᱤ ᱢᱮᱱᱟᱜ ᱛᱟᱞᱮᱭᱟ᱾ ᱡᱩᱫᱤ ᱫᱚᱢ ᱢᱮᱱᱟᱜ ᱛᱟᱢ ᱠᱷᱟᱡ ᱢᱟᱨᱮ ᱫᱤᱥᱚᱢ ᱪᱟᱞᱟᱣ ᱠᱟᱛᱮ ᱟᱢᱟᱜ ᱚᱫᱷᱤᱠᱟᱨ ᱩᱫᱩᱜ ᱢᱮ᱾ ᱡᱩᱫᱤ ᱫᱚᱢ ᱢᱮᱱᱟᱜ ᱛᱟᱢ ᱠᱷᱟᱡ ᱢᱟᱨᱮ ᱫᱤᱥᱚᱢ ᱪᱟᱞᱟᱣ ᱨᱩᱣᱟᱹᱲᱚᱜ ᱢᱮ᱾ ᱡᱩᱫᱤ ᱚᱫᱷᱤᱠᱟᱨᱮᱢ ᱠᱷᱚᱡᱚᱜ ᱠᱟᱱ ᱠᱷᱟᱡ ᱢᱟᱨᱮ ᱫᱤᱥᱚᱢ ᱪᱟᱞᱟᱣ ᱨᱩᱣᱟᱹᱲᱚᱜ ᱢᱮ᱾ ᱪᱮᱫ ᱞᱟᱹᱜᱤᱫ ᱟᱢ ᱱᱚᱰᱮᱢ ᱚᱵᱟᱜ ᱠᱟᱱᱟ? ᱚᱱᱟ ᱚᱠᱛᱮ ᱨᱮᱱ ᱦᱚᱲ ᱩᱱᱟᱹᱜ ᱵᱩᱲᱵᱚᱠ ᱫᱚ ᱵᱟᱠᱚ ᱛᱟᱦᱮᱸ ᱠᱟᱱᱟ, ᱩᱱᱟᱹᱜ ᱵᱚᱠᱟ ᱫᱚ ᱵᱟᱠᱚ ᱛᱟᱦᱮᱸ ᱠᱟᱱᱟ᱾ ᱡᱷᱟᱲᱠᱷᱚᱸᱰ ᱫᱤᱥᱚᱢ ᱨᱮᱱᱟᱜ, ᱵᱮᱝᱜᱚᱞ ᱫᱤᱥᱚᱢ ᱨᱮᱱᱟᱜ ᱴᱨᱟᱭᱵᱮᱞ ᱨᱮᱱᱟᱜ ᱚᱫᱷᱤᱠᱟᱨ ᱵᱟᱫ ᱠᱟᱛᱮ ᱟᱥᱟᱢ ᱫᱤᱥᱚᱢ ᱨᱮ ᱪᱟ ᱜᱚᱰᱟ ᱨᱮ ᱠᱟᱹᱢᱤ ᱞᱟᱹᱜᱤᱫ ᱠᱚ ᱦᱤᱡᱩᱜᱼᱟ᱾ ᱟᱵᱚ ᱛᱮ ᱟᱵᱚ ᱵᱚᱱ ᱠᱩᱠᱞᱤᱭᱟ, ᱟᱵᱚᱨᱮᱱ ᱯᱩᱨᱠᱷᱟᱹ ᱠᱚᱫᱚ ᱪᱮᱫ ᱪᱟ ᱵᱟᱜᱟᱱ ᱨᱮ ᱠᱟᱹᱢᱤ ᱞᱟᱹᱜᱤᱫ ᱠᱚ ᱦᱮᱡ ᱞᱮᱱᱟ ᱥᱮ ᱪᱮᱫ? ᱟᱵᱚᱨᱮᱱ ᱜᱟᱨᱡᱮᱱ ᱠᱚ ᱡᱟᱦᱟᱸ ᱪᱟ ᱵᱟᱜᱟᱱ ᱨᱮᱠᱚ ᱠᱟᱹᱢᱤ ᱞᱮᱫᱟ ᱥᱮ ᱪᱮᱫ? ᱟᱵᱚ ᱢᱚᱡᱽ ᱛᱮᱵᱚᱱ ᱵᱟᱲᱟᱭᱟ, ᱟᱵᱚ ᱥᱟᱱᱛᱟᱲ ᱡᱟᱹᱛ ᱫᱚ ᱪᱟ ᱥᱟᱛᱮ ᱪᱮᱫ ᱦᱚᱸ ᱥᱚᱢᱯᱚᱨᱠᱚ ᱵᱟᱹᱱᱩᱜᱼᱟ᱾ ᱟᱨ ᱮᱱᱛᱮ ᱦᱚᱸ ᱛᱮᱦᱮᱧᱟᱜ ᱛᱟᱹᱨᱤᱠᱷ ᱨᱮ ᱟᱥᱟᱢ ᱥᱚᱨᱠᱟᱨ, ᱟᱥᱟᱢ ᱨᱮᱱ ᱵᱩᱫᱽᱫᱷᱤᱡᱤᱵᱤ ᱪᱟ ᱡᱚᱱᱚᱜᱳᱥᱴᱤ ᱵᱮᱱᱟᱣ ᱠᱟᱛᱮ ᱟᱵᱚ ᱱᱚᱰᱮ ᱠᱷᱚᱱ ᱢᱟᱹᱨᱠᱷᱩ ᱢᱟᱨᱟ, ᱱᱚᱰᱮ ᱠᱷᱚᱱ ᱠᱷᱚᱛᱚᱢ ᱩᱛᱟᱹᱨ, ᱡᱟᱱᱣᱟᱨ ᱞᱮᱠᱟ ᱵᱮᱵᱚᱦᱟᱨ ᱠᱟᱛᱮ ᱟᱨ ᱥᱩᱴ ᱜᱤᱰᱤ ᱵᱚᱱ ᱨᱮᱱᱟᱜ ᱠᱩᱨᱩᱢᱩᱴᱩ ᱢᱤᱫᱴᱮᱱ ᱯᱚᱫᱚᱠᱷᱮᱯ ᱪᱟᱞᱟᱜ ᱠᱟᱱᱟ᱾ ᱵᱟᱝ ᱫᱚ ᱤᱭᱩᱯᱤᱯᱤᱮᱞ ᱥᱚᱨᱠᱟᱨ ᱜᱮ ᱢᱮᱱ, ᱵᱟᱝ ᱫᱚ ᱵᱤᱡᱮᱯᱤ ᱥᱚᱨᱠᱟᱨ ᱜᱮ ᱢᱮᱱ, ᱡᱩᱫᱤ ᱦᱮ ᱥᱚᱛ ᱥᱟᱦᱚᱥ ᱢᱮᱱᱟᱜ ᱛᱟᱹᱠᱤᱱ ᱠᱷᱟᱡ, ᱢᱤᱫ ᱫᱚᱢ ᱠᱤᱱ ᱢᱮᱱ ᱪᱩᱠᱤ ᱡᱮ ᱥᱟᱱᱛᱟᱲ ᱡᱟᱹᱛ ᱫᱚ ᱪᱟ ᱡᱚᱱᱚᱜᱳᱥᱴᱤ ᱠᱚ ᱵᱟᱝ ᱠᱟᱱᱟ, ᱥᱟᱱᱛᱟᱲ ᱡᱟᱹᱛ ᱫᱚ ᱱᱚᱰᱮ ᱟᱥᱟᱢ ᱫᱤᱥᱚᱢ ᱨᱮ ᱢᱤᱫᱴᱮᱱ ᱠᱷᱤᱞᱚᱱᱡᱤᱭᱟ ᱡᱟᱹᱛ ᱠᱟᱱᱟ ᱠᱚ᱾ ᱱᱩᱠᱩ ᱥᱟᱵᱚᱞᱚᱢᱵᱤ ᱞᱟᱹᱜᱤᱫ ᱛᱮ ᱛᱮᱦᱮᱧ ᱤᱧ ᱱᱩᱠᱩ ᱴᱨᱟᱭᱵᱮᱞ ᱨᱮᱱᱟᱜ ᱚᱫᱷᱤᱠᱟᱨ ᱮᱢᱟ ᱠᱚ ᱠᱟᱱᱟ᱾ ᱡᱩᱫᱤ ᱫᱚᱢ ᱢᱮᱱᱟᱜ ᱛᱟᱠᱚ ᱠᱷᱟᱡ, ᱵᱤᱡᱮᱯᱤ ᱦᱩᱭᱩᱜ, ᱵᱟᱝ ᱫᱚ ᱤᱭᱩᱯᱤᱯᱤᱮᱞ ᱦᱩᱭᱩᱜ, ᱢᱟᱭ ᱮᱢ ᱪᱩᱠᱤ᱾ ᱟᱭᱢᱟ ᱜᱟᱱ ᱚᱠᱛᱮ ᱨᱮᱜᱮ ᱟᱵᱚ ᱵᱚᱱ ᱢᱮᱱᱮᱫ ᱠᱟᱱᱟ, ᱛᱮᱦᱮᱧᱟᱜ ᱛᱟᱹᱨᱤᱠᱷ ᱨᱮᱫᱚ ᱵᱷᱟᱨᱚᱛ ᱫᱤᱥᱚᱢ ᱨᱮ ᱢᱩᱨᱚᱵᱵᱤ ᱫᱨᱚᱯᱚᱫᱤ ᱢᱩᱨᱢᱩ ᱠᱟᱱᱟᱭ᱾ ᱟᱭᱢᱟ ᱜᱟᱱ ᱦᱚᱲ ᱠᱚ ᱢᱮᱱᱮᱫ ᱠᱟᱱᱟ, ᱛᱮᱦᱮᱧ ᱠᱮᱜ ᱨᱮᱱ ᱚᱫᱽᱫᱷᱚᱠᱠᱷᱚ ᱦᱚᱸ ᱛᱮᱦᱮᱧ ᱜᱤᱨᱤᱥ ᱪᱚᱱᱫᱨᱚ ᱢᱩᱨᱢᱩ ᱠᱟᱱᱟᱭ᱾ ᱡᱟᱦᱟᱸ ᱛᱤᱱᱟᱹᱜ ᱠᱮᱜ ᱨᱮᱱ ᱚᱫᱽᱫᱷᱚᱠᱠᱷᱚ ᱜᱤᱨᱤᱥ ᱪᱚᱱᱫᱨᱚ ᱢᱩᱨᱢᱩ ᱦᱩᱭᱩᱜ, ᱡᱟᱦᱟᱸ ᱛᱤᱱᱟᱹᱜ ᱵᱷᱟᱨᱚᱛ ᱨᱮᱱ ᱨᱟᱥᱴᱨᱚᱯᱚᱛᱤ ᱫᱨᱚᱯᱚᱫᱤ ᱢᱩᱨᱢᱩ ᱦᱩᱭᱩᱜ, ᱡᱩᱫᱤ ᱦᱮᱸ ᱟᱵᱚ ᱴᱷᱮᱱ ᱡᱩᱢᱤᱫ ᱵᱟᱝ ᱛᱟᱦᱮᱱ ᱠᱷᱟᱱ, ᱟᱵᱚ ᱟᱣᱟᱡᱽ ᱢᱤᱫ ᱫᱚᱢ ᱛᱮ ᱵᱟᱵᱚᱱ ᱨᱟᱠᱟᱵ ᱫᱟᱲᱮᱭᱟᱜ ᱠᱷᱟᱡ, ᱚᱠᱟ ᱮᱴᱟᱜ ᱡᱟᱭᱜᱟ ᱨᱮᱱ ᱦᱚᱲᱟᱜ ᱧᱩᱛᱩᱢ ᱛᱮ ᱟᱵᱚ ᱱᱚᱰᱮ ᱵᱚᱱ ᱜᱚᱣᱨᱚᱵᱚᱜ ᱠᱟᱱ, ᱱᱚᱣᱟ ᱦᱚᱸ ᱵᱮᱠᱟᱨ ᱛᱮ ᱪᱟᱞᱟᱜ ᱛᱟᱵᱚᱱᱟ᱾ ᱤᱧ ᱢᱚᱡᱽ ᱛᱮᱧ ᱵᱟᱲᱟᱭᱟ, 96 ᱥᱚᱱ ᱨᱮ ᱛᱤᱱᱟᱹᱜ ᱦᱚᱲ ᱠᱚ ᱜᱚᱡ ᱞᱮᱱᱟ, 98 ᱨᱮ ᱛᱤᱱᱟᱹᱜ ᱦᱚᱲ ᱠᱚ ᱜᱚᱡ ᱞᱮᱱᱟ, 2014 ᱨᱮ ᱛᱤᱱᱟᱹᱜ ᱦᱚᱲ ᱜᱚᱡ ᱠᱟᱛᱮ ᱠᱚ ᱦᱟᱞᱮ ᱰᱟᱞᱮ ᱞᱮᱱᱟ᱾ ᱵᱟᱝ ᱫᱚ ᱡᱷᱟᱲᱠᱷᱚᱸᱰ ᱨᱮᱱ ᱦᱚᱲ, ᱵᱟᱝ ᱫᱚ ᱩᱲᱤᱥᱥᱟ ᱨᱮᱱ ᱦᱚᱲ, ᱵᱟᱝ ᱫᱚ ᱵᱮᱝᱜᱚᱞ ᱨᱮᱱ ᱦᱚᱲ, ᱢᱤᱫᱴᱤᱡ ᱠᱟᱛᱷᱟ ᱦᱚᱸ ᱟᱵᱚ ᱵᱟᱧᱪᱟᱣ ᱵᱚᱱ ᱞᱟᱹᱜᱤᱫ ᱵᱟᱠᱚ ᱟᱣᱟᱡᱽ ᱠᱟᱜ᱾ ᱟᱵᱚ ᱛᱮ ᱟᱵᱚ ᱵᱚᱱ ᱵᱟᱧᱪᱟᱣ ᱠᱟᱱᱟ᱾ ᱟᱵᱚ ᱵᱟᱧᱪᱟᱣ ᱛᱟᱭᱚᱢ ᱨᱮ ᱟᱵᱚ ᱪᱮᱛᱟᱱ ᱨᱮ ᱨᱟᱡᱽᱱᱤᱛᱤ ᱠᱚᱨᱟᱣ ᱞᱟᱹᱜᱤᱫ ᱛᱮ ᱵᱤᱦᱟᱨ, ᱵᱮᱝᱜᱚᱞ ᱟᱨ ᱡᱷᱟᱲᱠᱷᱚᱸᱰ ᱠᱷᱚᱱ ᱦᱮᱡ ᱠᱟᱛᱮ ᱟᱵᱚ ᱪᱮᱫᱮᱞᱮ ᱵᱮᱫᱮᱞᱮ ᱵᱚᱱᱟ᱾ ᱚᱠᱚᱭ ᱫᱚ ᱫᱷᱚᱨᱚᱢ ᱨᱮᱱᱟᱜ ᱵᱤᱥ ᱠᱚ ᱟᱫᱮᱨ ᱵᱚᱱ ᱠᱟᱱᱟ, ᱚᱠᱚᱭ ᱫᱚ ᱞᱤᱯᱤ ᱨᱮᱱᱟᱜ ᱵᱤᱥ ᱠᱚ ᱟᱫᱮᱨ ᱵᱚᱱ ᱠᱟᱱᱟ᱾ ᱚᱱᱟ ᱨᱮᱱᱟᱜ ᱨᱟᱡᱽᱱᱤᱛᱤᱠ ᱵᱮᱱᱤᱯᱷᱤᱴ ᱟᱠᱚ ᱦᱟᱛᱟᱣ ᱨᱮᱱᱟᱜ ᱠᱚ ᱠᱩᱨᱩᱢᱩᱴᱩᱭᱮᱫ ᱠᱟᱱᱟ᱾ ᱟᱵᱚ ᱞᱮᱠᱟᱱ ᱵᱮᱝᱜᱽᱲᱟ ᱵᱚᱢᱵᱚ ᱠᱚ ᱦᱚᱲ ᱮᱲᱮ ᱠᱟᱛᱮ ᱨᱟᱡᱽᱱᱤᱛᱤᱠ ᱢᱩᱱᱟᱯᱷᱟ ᱦᱟᱛᱟᱣ ᱨᱮ ᱩᱱᱠᱩ ᱦᱚᱲ ᱠᱚ ᱠᱩᱢᱵᱩᱭᱮᱫ ᱠᱟᱱᱟ᱾ ᱟᱵᱚ ᱢᱚᱡᱽ ᱛᱮᱵᱚᱱ ᱵᱟᱰᱟᱭᱟ, ᱫᱤᱞᱞᱤ ᱨᱮᱱᱟᱜ ᱟᱱᱫᱳᱞᱚᱱ ᱨᱮ ᱟᱯᱮ ᱯᱚᱭᱥᱟ ᱯᱮ ᱮᱢ ᱞᱮᱫᱟ, ᱜᱩᱣᱟᱦᱟᱴᱤ ᱨᱮᱱᱟᱜ ᱟᱱᱫᱳᱞᱚᱱ ᱨᱮ ᱟᱯᱮ ᱯᱚᱭᱥᱟ ᱯᱮ ᱮᱢ ᱞᱮᱫᱟ, ᱩᱫᱟᱞᱜᱩᱲᱤ ᱨᱮᱱᱟᱜ ᱟᱱᱫᱳᱞᱚᱱ ᱨᱮ ᱟᱯᱮ ᱯᱚᱭᱥᱟ ᱯᱮ ᱮᱢ ᱠᱟᱫᱟ᱾ ᱟᱨ ᱟᱯᱮᱭᱟᱜ ᱯᱚᱭᱥᱟ ᱛᱮ ᱟᱞᱮ ᱞᱮ ᱟᱱᱫᱳᱞᱚᱱ ᱠᱟᱜᱼᱟ᱾ ᱟᱨ ᱚᱸᱰᱮ ᱞᱮ ᱢᱮᱱ ᱠᱟᱜᱼᱟ, 2003 ᱥᱟᱱᱛᱟᱲ ᱵᱷᱟᱥᱟ ᱫᱚ ᱵᱷᱟᱨᱚᱛ ᱨᱮᱱᱟᱜ ᱥᱚᱝᱵᱤᱫᱷᱟᱱ ᱨᱮ ᱥᱤᱠᱨᱤᱛᱤᱭ ᱧᱟᱢ ᱠᱟᱜᱼᱟ᱾ ᱚᱱᱟ ᱤᱭᱟᱹᱛᱮ ᱟᱞᱮ ᱨᱮᱱ ᱜᱤᱫᱽᱨᱟᱹ ᱠᱚ ᱟᱞᱮᱭᱟᱜ ᱥᱟᱱᱛᱟᱞᱤ ᱵᱷᱟᱥᱟ ᱛᱮ ᱯᱟᱲᱦᱟᱣ ᱦᱚᱪᱚ ᱠᱚᱨᱮᱱᱟᱜ ᱟᱞᱮᱭᱟᱜ ᱚᱫᱷᱤᱠᱟᱨ ᱢᱮᱱᱟᱜ ᱛᱟᱞᱮᱭᱟ᱾ ᱵᱷᱟᱨᱚᱛ ᱥᱚᱨᱠᱟᱨ, ᱟᱥᱟᱢ ᱥᱚᱨᱠᱟᱨ ᱞᱮ ᱱᱮᱦᱚᱨᱟᱢ ᱠᱟᱱᱟ, ᱱᱚᱣᱟ ᱚᱫᱷᱤᱠᱟᱨ ᱟᱞᱮ ᱮᱢ ᱠᱟᱫᱟᱞᱮ᱾ ᱟᱨ ᱚᱱᱟ ᱚᱫᱷᱤᱠᱟᱨ ᱮᱢ ᱨᱮ ᱟᱯᱮᱭᱟᱜ ᱯᱚᱭᱥᱟ ᱛᱮ ᱟᱞᱮ ᱞᱮ ᱟᱱᱫᱳᱞᱚᱱ ᱠᱟᱜᱼᱟ᱾ ᱟᱯᱮᱭᱟᱜ ᱢᱤᱢᱤᱫ ᱴᱷᱚᱯ ᱢᱟᱭᱟᱢ, ᱟᱯᱮᱭᱟᱜ ᱢᱤᱢᱤᱫ ᱴᱷᱚᱯ ᱦᱚᱲᱢᱚ ᱨᱮᱱᱟᱜ ᱢᱟᱭᱟᱢ ᱵᱟᱨᱟᱵᱟᱨᱤ ᱯᱚᱭᱥᱟ ᱟᱞᱮ ᱮᱢ ᱠᱟᱛᱮ ᱯᱮ ᱜᱚᱲᱚ ᱠᱟᱜ ᱞᱮᱭᱟ᱾ ᱚᱱᱟ ᱨᱮᱱᱟᱜ ᱵᱤᱱᱤᱢᱚᱭ ᱛᱮ ᱪᱟᱞᱟᱣᱮᱱ ᱚᱠᱟ ᱪᱟᱸᱫᱚ ᱡᱚᱱ ᱛᱟᱦᱮᱸ ᱠᱟᱱᱟ ᱡᱮ ᱥᱟᱱᱛᱟᱞᱤ ᱵᱷᱟᱥᱟ ᱛᱮ ᱟᱵᱚ ᱯᱟᱲᱦᱟᱣ ᱫᱟᱲᱮ ᱨᱮᱱᱟᱜ ᱚᱝᱜᱚᱱᱣᱟᱫᱤ ᱞᱮᱵᱮᱞ ᱟᱨ LP school ᱞᱮᱵᱮᱞ ᱨᱮ ᱟᱵᱚ ᱚᱱᱟ ᱚᱝᱠᱩᱨᱚᱱ ᱦᱩᱭᱱᱟ, ᱚᱱᱟ ᱡᱟᱱᱟᱢ ᱱᱟ᱾ ᱵᱷᱟᱜᱽᱭᱚ ᱨᱮᱱᱟᱜ ᱠᱟᱛᱷᱟ ᱠᱟᱱᱟ, ᱟᱢᱨᱮᱱ ᱜᱤᱫᱽᱨᱟᱹᱭ ᱟᱱᱫᱳᱞᱚᱱ ᱠᱟᱜᱼᱟ, ᱟᱞᱟᱝ ᱞᱟᱝ ᱟᱱᱫᱳᱞᱚᱱ ᱠᱟᱜᱼᱟ, ᱟᱵᱚᱨᱮᱱ ᱦᱚᱢᱚᱫᱟᱭ ᱡᱚᱱᱚᱜᱳᱥᱴᱤ ᱠᱚ ᱟᱱᱫᱳᱞᱚᱱ ᱠᱟᱜᱼᱟ, ᱟᱵᱚᱨᱮᱱ ᱜᱤᱫᱽᱨᱟᱹ ᱧᱟᱢ ᱨᱮᱱᱟᱜ ᱞᱮᱠ ᱠᱟᱱᱟ᱾ ᱮᱴᱟᱜ ᱫᱤᱥᱚᱢ ᱨᱮᱱ ᱦᱚᱲ ᱦᱮᱡ ᱠᱟᱛᱮ ᱟᱵᱚ ᱛᱟᱞᱟᱨᱮ ᱵᱮᱢᱮᱡᱟᱞᱤ ᱥᱨᱤᱥᱴᱤ ᱠᱟᱛᱮ ᱩᱱᱠᱩ ᱢᱩᱱᱟᱯᱷᱟ ᱦᱟᱛᱟᱣ ᱫᱚ ᱛᱤᱥ ᱦᱚᱸ ᱛᱤᱥ ᱵᱟᱵᱚᱱ ᱟᱸᱜᱚᱪᱟ, ᱥᱟᱱᱟᱢ ᱥᱟᱱᱛᱟᱲ ᱯᱟᱹᱴᱷᱩᱣᱟᱹ ᱥᱟᱶ ᱛᱤᱥ ᱦᱚᱸ ᱵᱟᱭ ᱟᱸᱜᱚᱪᱟ᱾ ᱚᱱᱟ ᱤᱭᱟᱹᱛᱮ ᱤᱧ ᱱᱮᱦᱚᱨ ᱵᱚᱱ ᱠᱟᱱᱟ ᱡᱮ ᱛᱮᱦᱮᱧᱟᱜ ᱛᱟᱹᱨᱤᱠᱷ ᱨᱮ ᱚᱠᱟᱴᱟᱜ ᱠᱟᱛᱷᱟ ᱦᱚᱸ ᱡᱮᱢᱚᱱ ᱟᱞᱜᱟ ᱛᱮ ᱟᱞᱚᱵᱚᱱ ᱦᱟᱛᱟᱣ, ᱡᱚᱛᱚ ᱠᱟᱛᱷᱟ ᱨᱮᱱᱟᱜ ᱜᱮ ᱥᱤᱨᱤᱭᱟᱥ ᱵᱚᱱ ᱦᱟᱛᱟᱣ᱾ ᱢᱤᱫ ᱫᱤᱱ ᱞᱟᱦᱟ ᱦᱤᱞᱳᱜ ᱤᱧ ᱢᱮᱱ ᱞᱮᱫᱟ, ᱟᱯᱮ ᱢᱤᱰᱤᱭᱟ ᱨᱮᱯᱮ ᱧᱮᱞ ᱠᱟᱜ, ᱟᱵᱚᱣᱟᱜ ᱵᱷᱟᱥᱟ ᱨᱮ, ᱟᱵᱚᱣᱟᱜ ᱫᱷᱚᱨᱚᱢ ᱨᱮ ᱚᱠᱚᱭ ᱦᱚᱲ ᱠᱚ ᱨᱟᱡᱽᱱᱤᱛᱤᱭᱮᱫ ᱵᱚᱱᱟ ᱟᱨ ᱚᱠᱚᱭ ᱦᱚᱲ ᱠᱚ ᱢᱮᱛᱟ ᱵᱚᱱ ᱠᱟᱱᱟ ᱱᱩᱠᱩ ᱫᱚᱠᱚ ᱚᱨᱤᱡᱤᱱᱟᱞ ᱥᱟᱱᱛᱟᱲ ᱠᱟᱱᱟ ᱟᱨ ᱱᱩᱠᱩ ᱫᱚᱠᱚ ᱰᱩᱯᱞᱤᱠᱮᱴ ᱥᱟᱱᱛᱟᱲ ᱠᱟᱱᱟ, ᱱᱚᱣᱟ ᱨᱮᱱᱟᱜ ᱡᱚᱵᱟᱵ ᱤᱧ ᱮᱢᱟᱣᱟᱫ ᱠᱚ ᱛᱟᱦᱮᱱᱟ᱾ ᱟᱨ ᱚᱱᱟ ᱡᱚᱵᱟᱵ ᱨᱮᱧ ᱢᱮᱱ ᱟᱠᱟᱫᱼᱟ ᱡᱮ ᱱᱩᱠᱩ ᱫᱚ ᱛᱩᱭᱩ ᱞᱟᱜᱟ ᱞᱮ ᱞᱟᱜᱟ ᱠᱚᱣᱟ᱾ ᱤᱧ ᱢᱟ ᱤᱥᱟᱹᱭ ᱦᱚᱲ ᱦᱚᱸ ᱵᱟᱹᱧ ᱢᱮᱱ ᱠᱚᱣᱟ ᱠᱚ, ᱤᱧ ᱢᱟ ᱵᱤᱫᱤᱱ ᱦᱚᱲ ᱦᱚᱸ ᱵᱟᱹᱧ ᱢᱮᱱ ᱠᱚᱣᱟ ᱠᱚ, ᱤᱧ ᱢᱟ ᱥᱟᱯᱷᱟ ᱥᱟᱹᱫᱷᱩ ᱦᱚᱸ ᱵᱟᱹᱧ ᱢᱮᱱ ᱠᱚᱣᱟ ᱠᱚ, ᱤᱧ ᱢᱟ ᱞᱮᱛᱨᱟ ᱥᱟᱹᱫᱷᱩ ᱦᱚᱸ ᱵᱟᱹᱧ ᱢᱮᱱ ᱠᱚᱣᱟ ᱠᱚ, ᱤᱧ ᱢᱟ ᱢᱚᱴᱟ ᱥᱟᱹᱫᱷᱩ ᱦᱚᱸ ᱵᱟᱹᱧ ᱢᱮᱱ ᱠᱟᱣᱫᱮᱭᱟ, ᱞᱟᱴᱟ ᱥᱟᱹᱫᱷᱩ ᱦᱚᱸ ᱵᱟᱹᱧ ᱢᱮᱱ ᱠᱟᱣᱫᱮᱭᱟ, ᱠᱷᱟᱲᱭᱟᱭᱤᱡ ᱦᱚᱸ ᱵᱟᱹᱧ ᱢᱮᱱ ᱠᱟᱣᱫᱮᱭᱟ᱾ ᱥᱟᱱᱛᱟᱲ ᱡᱟᱹᱛ ᱤᱧ ᱢᱮᱱ ᱠᱚᱣᱟ᱾ ᱟᱨ ᱚᱱᱟᱨᱮ ᱢᱤᱫ ᱵᱟᱨ ᱫᱚᱞ ᱥᱚᱝᱜᱚᱴᱷᱚᱱ ᱦᱚᱲ ᱪᱮᱫᱟᱜ ᱦᱟᱹᱥᱩᱭᱮᱫ ᱠᱚᱣᱟ? ᱛᱟᱨ ᱢᱟᱱᱮ ᱩᱱᱠᱩ ᱠᱟᱱ ᱜᱮᱭᱟ ᱠᱚ ᱱᱚᱣᱟ ᱨᱮᱱ ᱢᱮᱱ ᱜᱟᱸᱰᱟᱨ᱾ ᱩᱱᱠᱩ ᱠᱟᱱ ᱜᱮᱭᱟ ᱠᱚ ᱱᱚᱣᱟ ᱨᱮᱱ ᱢᱮᱱ ᱜᱟᱸᱰᱟᱨ᱾ ᱥᱟᱱᱟᱢ ᱥᱟᱱᱛᱟᱲ ᱯᱟᱹᱴᱷᱩᱣᱟᱹ ᱥᱟᱶ, ᱥᱟᱱᱟᱢ ᱥᱟᱱᱛᱟᱲ ᱡᱟᱹᱛ ᱟᱥᱟᱢ ᱫᱤᱥᱚᱢ ᱨᱮᱱ ᱟᱨ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱚᱠᱟᱭ ᱫᱟᱹᱵᱤᱭᱮᱫ ᱠᱟᱱ ᱡᱮ ᱥᱟᱝᱵᱤᱫᱷᱟᱱᱤᱠ ᱚᱫᱷᱤᱠᱟᱨ ᱟᱞᱮ ᱡᱟᱹᱨᱩᱲ ᱞᱮ ᱠᱟᱱᱟ, ᱟᱵᱚ ᱵᱚᱱ ᱦᱩᱫᱤᱥᱟ ᱥᱟᱝᱵᱤᱫᱷᱟᱱᱤᱠ ᱚᱫᱷᱤᱠᱟᱨ ᱫᱚ ᱪᱮᱫ ᱠᱟᱱᱟ? ᱥᱟᱝᱵᱤᱫᱷᱟᱱᱤᱠ ᱚᱫᱷᱤᱠᱟᱨ ᱫᱚ ᱪᱮᱫ ᱠᱟᱱᱟ? ᱥᱟᱝᱵᱤᱫᱷᱟᱱᱤᱠ ᱚᱫᱷᱤᱠᱟᱨ ᱪᱮᱛᱟᱱ ᱨᱮ ᱨᱚᱲᱚᱜᱚᱜ ᱠᱟᱱᱟ᱾